ᱥᱟᱨᱦᱟᱣ ᱥᱮᱞᱮᱫ ᱡᱚᱦᱟᱨ᱾ ᱤᱧ ᱥᱟᱨᱱᱟ ᱫᱷᱚᱨᱚᱢ, ᱫᱷᱚᱨᱚᱢ ᱜᱩᱨᱩ ᱪᱮᱞᱟ ᱥᱩᱥᱤᱞ ᱢᱩᱨᱢᱩ ᱩᱯᱨᱩᱢ ᱛᱤᱧ, ᱱᱚᱣᱟ ᱵᱮᱝᱜᱚᱞ ᱯᱚᱱᱚᱛ ᱠᱷᱚᱱᱟᱜ ᱤᱧ ᱢᱮᱱᱮᱫ, ᱰᱟᱵᱽᱞᱤᱭᱩ ᱵᱤ ᱠᱷᱚᱱᱟᱜ᱾ ᱛᱮᱦᱮᱧ ᱫᱚ ᱵᱟᱹᱭᱥᱟᱹᱠᱷ ᱵᱚᱸᱜᱟ ᱠᱩᱱᱟᱹᱢᱤ ᱠᱟᱛᱮᱫ 18 ᱦᱩᱭᱮᱱᱟ᱾ ᱛᱮᱦᱮᱧ ᱫᱚ ᱡᱟᱹᱨᱩᱢ ᱢᱟᱦᱟ ᱠᱟᱱ᱾ ᱮᱸᱜᱟᱧ ᱠᱚ ᱟᱯᱩᱧ ᱠᱚ, ᱱᱚᱣᱟ ᱥᱟᱨᱱᱟ ᱫᱷᱚᱨᱚᱢ ᱥᱟᱨᱠᱟᱯᱤ ᱤᱭᱩᱴᱩᱵᱽ ᱪᱮᱱᱮᱞ ᱨᱮᱧ ᱞᱟᱹᱭᱮᱫ, ᱱᱚᱣᱟ ᱡᱟᱦᱟᱸ ᱦᱤᱛᱟᱹᱞ, ᱱᱚᱣᱟ ᱦᱤᱛᱟᱹᱞ ᱨᱮᱭᱟᱜ ᱞᱟᱹᱭ, ᱥᱟᱨᱱᱟ ᱨᱮᱭᱟᱜ ᱦᱤᱛᱟᱹᱞ ᱨᱮᱭᱟᱜ ᱞᱟᱹᱭ ᱜᱮ ᱦᱤᱛᱟᱹᱞ ᱠᱟᱱ ᱧᱩᱛᱩᱢ ᱟᱠᱟᱱ᱾ ᱟᱫᱚ ᱟᱵᱚᱣᱟᱜ ᱟᱹᱫᱤᱢ ᱡᱟᱹᱛᱤ ᱠᱷᱮᱨᱣᱟᱲ ᱵᱚᱝᱥᱚ ᱯᱤᱞᱪᱩ ᱜᱟᱲᱟ ᱠᱚᱣᱟᱜ ᱫᱷᱚᱨᱚᱢ ᱜᱨᱚᱱᱛᱷᱚ, ᱥᱟᱱᱛᱟᱲ ᱠᱚᱣᱟᱜ ᱫᱷᱚᱨᱚᱢ ᱜᱨᱚᱱᱛᱷᱚ ᱫᱚ ᱦᱤᱛᱟᱹᱞ, ᱦᱤᱛ ᱦᱚᱨ ᱵᱟᱨ, ᱦᱤᱛ ᱫᱚ ᱦᱤᱛᱟᱹᱞ, ᱦᱚ ᱛᱮᱫᱚ ᱦᱚᱲ ᱥᱮᱨᱮᱧ, ᱵᱟ ᱛᱮᱫᱚ ᱵᱟᱠᱷᱮᱲ, ᱱᱚᱣᱟ ᱢᱮᱱᱟᱜ ᱟᱠᱟᱫ᱾ ᱮᱸᱜᱟᱧ ᱠᱚ ᱟᱯᱩᱧ ᱠᱚᱧ ᱞᱟᱹᱭᱮᱫ ᱛᱟᱵᱚᱱᱟ, ᱡᱟᱦᱟᱸ ᱠᱚᱨᱮ ᱧᱩᱛᱩᱢ ᱠᱚᱧ ᱥᱟᱢᱟᱝ ᱯᱟᱪᱮ ᱞᱮᱱᱠᱷᱟᱱ ᱮᱱ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱢᱮᱱᱮᱫ ᱦᱤᱛᱟᱹᱞ ᱠᱷᱚᱱ ᱛᱚᱢ ᱠᱟᱛᱮ ᱫᱚ ᱟᱫᱚ ᱵᱟᱢ ᱛᱟᱦᱮᱸ ᱫᱟᱲᱮᱭᱟᱫ, ᱛᱚᱢ ᱠᱷᱚᱱᱮᱢ ᱚᱝ ᱜᱚᱫ ᱮᱱ, ᱟᱫᱚᱢ ᱞᱟᱲᱟᱭᱮᱱ᱾ ᱱᱚᱰᱮ ᱡᱟᱦᱟᱸ ᱚᱴᱚᱜ ᱧᱟᱢᱚᱜ ᱠᱟᱱ ᱫᱷᱚᱨᱢᱚ ᱦᱟᱹᱯᱤᱫ ᱛᱷᱤᱨ ᱫᱷᱚᱨᱢᱚᱭ ᱛᱟᱦᱮᱸ ᱠᱟᱱ, ᱦᱟᱹᱯᱤᱫ ᱛᱷᱤᱨ ᱵᱟᱭ ᱛᱟᱦᱮᱸ ᱫᱟᱲᱮᱭᱟᱫ, ᱛᱚᱢ ᱠᱟᱛᱮ ᱚᱝ ᱜᱚᱫ ᱮᱱ ᱟᱫᱚᱭ ᱞᱟᱲᱟᱭᱮᱱ᱾ ᱛᱚᱢ ᱢᱟᱱᱮ ᱦᱟᱹᱯᱤᱫ ᱛᱷᱤᱨ, ᱛᱚᱢ ᱠᱷᱚᱱᱮ ᱚᱢ ᱜᱚᱫ ᱮᱱ ᱟᱫᱚᱭ ᱞᱟᱲᱟᱭᱮᱱ᱾ ᱱᱚᱣᱟ ᱱᱚᱰᱮ ᱜᱮ ᱯᱩᱨᱩᱵ ᱟᱠᱟᱱ ᱦᱤᱛᱟᱹᱞ ᱨᱮ ᱡᱟᱦᱟᱸᱭ ᱚᱞ ᱥᱚᱫᱚᱨ ᱟᱠᱟᱫ ᱜᱩᱨᱩ ᱜᱚᱢᱠᱮ ᱯᱟᱹᱨᱥᱤ ᱥᱤᱧ ᱪᱟᱸᱫᱳ᱾ ᱛᱚᱢ ᱠᱟᱛᱮ ᱫᱚ ᱟᱫᱚ ᱵᱟᱢ ᱛᱟᱦᱮᱸ ᱫᱟᱲᱮᱭᱟᱫ, ᱛᱚᱢ ᱠᱷᱚᱱᱮᱢ ᱚᱝ ᱜᱚᱫ ᱮᱱ ᱟᱫᱚᱢ ᱞᱟᱲᱟᱭᱮᱱ᱾ ᱱᱚᱰᱮ ᱫᱷᱚᱨᱢᱚ ᱛᱚᱢ ᱠᱟᱛᱮ ᱫᱚ ᱵᱟᱭ ᱛᱟᱦᱮᱸ ᱫᱟᱲᱮᱭᱟᱫ, ᱦᱟᱹᱯᱤᱫ ᱛᱷᱤᱨ᱾ ᱛᱚᱢ ᱨᱮᱱᱟᱜ ᱚᱨᱛᱷᱚ ᱦᱩᱭᱩᱜ ᱠᱟᱱ, ᱢᱟᱱᱮ ᱫᱚ ᱦᱩᱭᱩᱜ ᱠᱟᱱᱟ ᱦᱟᱹᱯᱤᱫ ᱛᱷᱤᱨ ᱵᱟᱭ ᱛᱟᱦᱮᱸ, ᱛᱚᱢ ᱠᱷᱚᱱᱮ ᱚᱝ ᱜᱚᱫ ᱮᱱ ᱟᱫᱚᱭ ᱞᱟᱲᱟᱭᱮᱱ᱾ ᱫᱷᱚᱨᱢᱚ ᱪᱮᱫ ᱚᱠᱟ ᱞᱮᱠᱟᱭ ᱚᱢᱚᱜ ᱠᱟᱱ, ᱚᱱᱟ ᱵᱚᱱ, ᱱᱚᱣᱟ ᱵᱚᱱ ᱧᱮᱞᱟ ᱛᱟᱭᱚᱢ ᱫᱟᱨᱟᱢ ᱨᱮ᱾ ᱢᱟᱨᱟᱝ ᱵᱩᱨᱩ ᱦᱤᱛᱟᱹᱞᱮ, ᱥᱟᱨᱱᱟ ᱫᱷᱚᱨᱚᱢ ᱦᱤᱛᱟᱹᱞᱮ, ᱜᱩᱨᱩ ᱜᱚᱢᱠᱮ ᱦᱤᱛᱟᱹᱞᱮ, ᱟᱵᱚᱣᱟᱜ ᱫᱷᱚᱨᱚᱢ ᱜᱨᱚᱱᱛᱷᱚ ᱦᱤᱛᱟᱹᱞ, ᱱᱚᱣᱟ ᱛᱚᱞᱟᱥ ᱛᱟᱵᱚᱱ ᱯᱮ᱾ ᱯᱨᱚᱪᱟᱨᱮᱫ ᱟᱹᱧ ᱟᱵᱚᱣᱟᱜ ᱚᱞᱪᱤᱠᱤ ᱛᱮ ᱱᱚᱜᱼᱚᱭ ᱦᱤᱛᱟᱹᱞ ᱜᱩᱨᱩ ᱜᱚᱢᱠᱮ ᱚᱞ ᱟᱠᱟᱫ ᱟᱵᱚᱣᱟᱜ ᱫᱷᱚᱨᱚᱢ ᱜᱨᱚᱱᱛᱷᱚ ᱫᱚ ᱦᱤᱛᱟᱹᱞ ᱥᱟᱱᱛᱟᱲ ᱠᱚᱣᱟᱜ᱾ ᱢᱟ ᱮᱸᱜᱟᱧ ᱠᱚ ᱟᱯᱩᱧ ᱠᱚ, ᱡᱟᱦᱟᱸ ᱠᱚᱨᱮᱧ ᱮᱛᱚᱢ ᱠᱚᱧ ᱥᱟᱢᱟᱝ ᱯᱟᱪᱮ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱡᱚᱦᱟᱨ᱾